ᱟᱨᱮ ᱢᱚᱧᱡᱩᱨᱤ, ᱤᱧ ᱠᱷᱚᱱ ᱥᱟᱺᱜᱤᱧ ᱛᱮ ᱪᱟᱞᱟᱜ ᱥᱟᱱᱟᱭᱮᱫ ᱢᱮᱭᱟ ᱥᱮ? ᱛᱚ ᱪᱟᱞᱟᱜ ᱢᱮ ᱫᱩ, ᱤᱧᱟᱹᱜ ᱫᱚ ᱠᱳᱭ ᱫᱤᱠᱠᱟᱛ ᱵᱟᱹᱱᱩᱜᱼᱟ᱾ ᱟᱨ ᱱᱚᱣᱟ ᱦᱚᱸᱧ ᱢᱟᱱᱟᱜ ᱠᱟᱱᱟ ᱡᱮ ᱤᱧ ᱠᱷᱚᱱ ᱱᱟᱯᱟᱭ ᱱᱟᱯᱟᱭ ᱠᱚ ᱮᱢ ᱧᱟᱢ ᱫᱟᱲᱮᱭᱟᱠᱚᱣᱟ ᱟᱨ ᱤᱧ ᱠᱷᱚᱱ ᱦᱚᱸ ᱵᱟᱹᱲᱛᱤ ᱠᱚ ᱫᱩᱞᱟᱹᱲ ᱫᱟᱲᱮᱭᱟᱢᱟ᱾ ᱠᱤᱱᱛᱩ ᱠᱟᱛᱷᱟ ᱨᱮ ᱢᱮᱱᱟᱜᱼᱟ ᱥᱮ, ᱡᱤᱞ ᱫᱟᱠᱟ ᱞᱟᱡ ᱯᱮᱨᱮᱡ ᱮᱢ ᱡᱚᱢ ᱠᱟᱜ ᱨᱮᱦᱚᱸ ᱪᱮᱫ ᱞᱮᱠᱟ ᱟᱨᱦᱚᱸ ᱡᱚᱡᱚᱢ ᱥᱟᱱᱟ ᱜᱮᱭᱟ, ᱚᱱᱠᱟ ᱜᱮ ᱫᱩᱞᱟᱹᱲ ᱛᱮᱫᱚ ᱚᱠᱚᱭ ᱦᱚᱸ ᱛᱤᱥ ᱨᱮᱦᱚᱸ ᱵᱟᱝ ᱜᱮᱠᱚ ᱵᱷᱟᱜᱟᱣ ᱟᱠᱟᱱᱟ᱾ ᱫᱩᱞᱟᱹᱲ ᱥᱟᱹᱜᱟᱹᱭ ᱨᱮᱱᱟᱜ ᱢᱟᱱᱮ ᱦᱩᱭᱩᱜ ᱠᱟᱱᱟ ᱠᱚᱢᱯᱨᱳᱢᱟᱭᱤᱡᱽ᱾ ᱟᱢ ᱡᱚᱠᱷᱚᱱ ᱤᱧ ᱥᱟᱞᱟᱜ ᱵᱟᱢ ᱠᱚᱢᱯᱨᱳᱢᱟᱭᱤᱡᱽ ᱫᱟᱲᱮᱭᱟᱜᱼᱟ, ᱛᱚᱵᱮ ᱠᱷᱟᱱ ᱪᱟᱞᱟᱜ ᱢᱮ ᱫᱩ, ᱟᱨ ᱤᱧ ᱵᱟᱹᱧ ᱟᱴᱠᱟᱣ ᱢᱮᱭᱟ᱾ ᱟᱨ ᱢᱤᱫᱴᱟᱝ ᱠᱟᱛᱷᱟᱢ ᱟᱸᱡᱚᱢ ᱫᱚᱦᱚ ᱠᱟᱜᱼᱟ, ᱤᱧ ᱫᱚ ᱱᱚᱣᱟ ᱜᱮ ᱵᱚᱛᱚᱨᱤᱧ ᱵᱩᱡᱷᱟᱹᱣ ᱮᱫᱟ᱾ ᱪᱮᱫ ᱢᱟᱥᱮ? ᱡᱟᱦᱟᱸᱭ ᱠᱷᱟᱹᱛᱤᱨ ᱤᱧᱮᱢ ᱵᱟᱹᱜᱤ ᱠᱤᱫᱤᱧᱟ, ᱦᱮᱸ, ᱡᱟᱦᱟᱸᱭ ᱠᱷᱟᱹᱛᱤᱨ ᱤᱧᱮᱢ ᱵᱟᱹᱜᱤ ᱠᱤᱫᱤᱧᱟ, ᱩᱱᱤ ᱟᱨ ᱢᱤᱫ ᱦᱚᱲ ᱠᱷᱟᱹᱛᱤᱨ ᱟᱢ ᱟᱞᱚᱭ ᱵᱟᱹᱜᱤ ᱢᱮᱢᱟ᱾